ᱦᱟᱱᱛᱮ ᱠᱟᱛᱮ ᱵᱟᱭ ᱢᱮ᱾ ᱵᱟᱭ ᱵᱮᱱ ᱚᱸᱰᱮ ᱠᱷᱚᱡ᱾ ᱵᱟᱭ ᱵᱮᱱ᱾ ᱴᱷᱤᱠ ᱜᱮᱭᱟ, ᱱᱤᱛ᱾ ᱦᱳᱭ, ᱫᱮ, ᱫᱮ᱾ ᱵᱟᱭ ᱢᱮ᱾ ᱡᱚᱦᱟᱨ ᱜᱮ, ᱚᱠᱟ ᱞᱮᱠᱟ ᱢᱮᱱᱟᱜ ᱯᱮᱭᱟ? ᱥᱟᱭᱤᱰ, ᱦᱮᱞᱳ᱾ ᱫᱟᱠᱟᱧ ᱡᱚᱢ ᱠᱮᱫᱟ᱾ ᱫᱟᱠᱟ᱾ ᱥᱤᱨᱤᱢ ᱛᱮ ᱠᱚ ᱡᱚᱢ ᱠᱮᱫᱟ᱾ ᱪᱟᱵᱟᱣ ᱠᱟᱱ ᱠᱚ ᱨᱚᱵᱚᱜ᱾ ᱟᱫᱚ 9 ᱵᱟᱡᱟᱣ ᱠᱟᱱᱟ, 9 ᱵᱟᱡᱮ ᱫᱟᱠᱟ ᱠᱚ ᱟᱹᱜᱩᱣᱟᱫ ᱞᱮᱭᱟ᱾ ᱟᱨ ᱥᱮᱛᱟᱜ ᱵᱮᱞᱟ ᱫᱚ ᱤᱰᱞᱤ ᱟᱨ ᱯᱩᱨᱤ ᱠᱚ ᱟᱹᱜᱩ ᱞᱮᱫᱟ᱾ ᱴᱟᱢᱟᱴᱟᱨ ᱥᱩᱯ᱾ ᱴᱟᱭᱤᱢ ᱴᱟᱭᱤᱢ ᱨᱮ ᱫᱟᱠᱟ ᱫᱚᱠᱚ ᱮᱢᱚᱜ ᱠᱟᱱᱟ᱾ ᱥᱩᱯ ᱯᱤ ᱞᱳ᱾ ᱫᱟᱠᱟ ᱡᱚᱢ ᱠᱚᱫᱚ ᱵᱟᱢ ᱦᱚᱨᱚᱱᱚᱜᱼᱟ᱾ ᱚᱠᱟᱴᱟᱜ ᱮᱢ ᱡᱚᱢᱟ ᱚᱱᱟᱜᱮ ᱟᱹᱜᱩ ᱟᱢᱟ᱾ ᱡᱤᱞ ᱩᱛᱩ ᱢᱮᱱᱟᱜᱼᱟ, ᱟᱱᱰᱟ ᱩᱛᱩ ᱢᱮᱱᱟᱜᱼᱟ, ᱦᱟᱹᱠᱩ ᱩᱛᱩ ᱢᱮᱱᱟᱜᱼᱟ, ᱫᱟᱹᱞ ᱩᱛᱩ, ᱫᱟᱠᱟ, ᱚᱠᱟᱴᱟᱜ ᱮᱢ ᱡᱚᱢᱟ ᱚᱱᱟᱜᱮ᱾ ᱫᱟᱠᱟ ᱡᱚᱢ ᱠᱷᱚᱡ ᱠᱚ ᱟᱹᱨᱩ ᱦᱮᱡ ᱮᱱᱟ᱾ ᱱᱚᱰᱮ ᱤᱧ ᱫᱚ ᱪᱮᱛᱟᱱ ᱨᱮ ᱡᱚᱢ ᱠᱟᱱᱟ, ᱞᱟᱛᱟᱨ ᱨᱮᱠᱚ ᱡᱚᱢ ᱠᱟᱱᱟ᱾ ᱵᱟᱹᱵᱩ᱾ ᱦᱟᱭ ᱠᱚᱨᱚ, ᱦᱟᱭ ᱠᱚᱨᱚ᱾ ᱦᱟᱭ, ᱦᱟᱭ᱾ ᱦᱟᱭ ᱛᱟᱞᱮᱭᱟᱭ ᱞᱟᱝ᱾ ᱯᱩᱨᱟᱹ ᱞᱟᱦᱟ ᱨᱮᱠᱚ ᱡᱚᱢ ᱠᱮᱫᱟ, ᱤᱧ ᱛᱟᱭᱱᱚᱢ ᱠᱟᱱᱟ᱾ ᱯᱟᱱᱤ, ᱴᱷᱟᱱᱰᱟ ᱯᱟᱱᱤ᱾ ᱦᱮᱸ, ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱫᱚᱥᱟᱨᱟᱜ ᱵᱷᱤᱰᱤᱭᱳ ᱨᱮ ᱱᱟᱜ ᱧᱮᱞ ᱦᱚᱪᱚ ᱯᱮᱭᱟ᱾ ᱜᱟᱯᱟ ᱞᱮ ᱛᱤᱭᱳᱜ ᱫᱟ ᱱᱟᱦᱟᱜ 10:30 ᱵᱟᱡᱮ ᱫᱷᱟᱱᱵᱟᱫᱽ᱾ ᱢᱟ ᱛᱚᱵᱮ, ᱵᱟᱭ ᱵᱟᱭ, ᱛᱮᱦᱮᱧ ᱫᱚ ᱟᱹᱣᱨᱤᱧ ᱡᱚᱢ ᱪᱟᱵᱟᱭᱟ ᱫᱟᱠᱟ, ᱡᱚᱢ ᱠᱟᱜ ᱞᱮᱜᱮ᱾